ᱡᱮ ᱟᱯᱱᱟᱨ ᱛᱮ ᱡᱟᱦᱟᱸ ᱡᱟᱱᱟᱢ ᱢᱟᱦᱟ ᱵᱚᱱ ᱢᱟᱱᱟᱣ ᱮᱫᱟ, ᱚᱱᱟ ᱵᱚᱫᱚᱞ ᱟᱵᱚ ᱱᱚᱝᱠᱟᱱᱟᱜ ᱵᱚᱱ ᱠᱟᱹᱢᱤ ᱢᱟ, ᱱᱚᱝᱠᱟᱱᱟᱜ ᱵᱚᱱ ᱠᱟᱹᱢᱤ ᱢᱟ, ᱡᱮᱢᱚᱱ ᱦᱚᱲ ᱟᱵᱚᱣᱟᱜ ᱡᱟᱱᱟᱢ ᱢᱟᱦᱟ ᱠᱚ ᱢᱟᱱᱟᱣᱟ, ᱡᱮᱢᱚᱱ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱵᱚᱱ ᱢᱟᱱᱟᱣ ᱮᱫᱟ᱾ ᱥᱮ ᱛᱚ ᱵᱚᱭᱦᱟ ᱠᱚ, ᱦᱚᱞᱟ ᱫᱚ 4 ᱡᱟᱱᱩᱣᱟᱨᱤ ᱛᱟᱦᱮᱸ ᱠᱟᱱᱟ, ᱟᱨ 4 ᱡᱟᱱᱩᱣᱟᱨᱤ ᱫᱚ ᱯᱟᱞᱮ ᱟᱹᱰᱤᱜᱟᱱ ᱦᱚᱲ ᱯᱮ ᱵᱟᱰᱟᱭ ᱜᱮᱭᱟ ᱟᱨ ᱟᱹᱰᱤᱜᱟᱱ ᱫᱚ ᱵᱟᱯᱮ ᱵᱟᱰᱟᱭᱟ ᱡᱮ ᱤᱧᱟᱹᱜ ᱡᱚᱱᱚᱢ ᱢᱟᱦᱟ ᱠᱟᱱᱟ᱾ ᱟᱨ ᱡᱚᱱᱚᱢ ᱢᱟᱦᱟ ᱞᱟᱹᱜᱤᱫ ᱛᱮ ᱣᱤᱥ ᱦᱚᱸᱠᱚ ᱣᱤᱥ ᱟᱹᱫᱤᱧᱟ ᱥᱮ ᱦᱮᱯᱤ ᱵᱟᱨᱛᱷᱰᱮ ᱱᱚᱝᱠᱟ ᱠᱚ ᱚᱞ ᱟᱹᱫᱤᱧᱟ ᱥᱮ ᱠᱚ ᱢᱮᱛᱟᱣ ᱟᱹᱫᱤᱧᱟ, ᱥᱮ ᱢᱟᱱᱮ ᱡᱟᱱᱟᱢ ᱢᱟᱦᱟ ᱨᱮᱱᱟᱜ ᱥᱟᱹᱜᱩᱱ ᱡᱚᱦᱟᱨ ᱠᱚ ᱪᱟᱞ ᱟᱹᱫᱤᱧᱟ᱾ ᱟᱹᱰᱤᱜᱟᱱ ᱟᱵᱚᱨᱮᱱ ᱜᱟᱛᱮ ᱠᱚᱠᱚ ᱪᱟᱞ ᱟᱹᱫᱤᱧᱟ ᱟᱨ ᱫᱟᱫᱟ ᱛᱟᱠᱚ, ᱠᱟᱠᱟ ᱛᱟᱠᱚ, ᱥᱮ ᱵᱟᱵᱟ ᱛᱟᱠᱚ, ᱩᱱᱠᱩ ᱠᱚ ᱪᱟᱞ ᱟᱹᱫᱤᱧᱟ᱾ ᱛᱚ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ ᱡᱮ ᱤᱧᱟᱹᱜ ᱡᱟᱱᱟᱢ ᱢᱟᱦᱟ ᱤᱧ ᱠᱚ ᱫᱤᱥᱟᱹ ᱟᱹᱫᱤᱧᱟ᱾ ᱤᱧ ᱢᱟ ᱫᱤᱥᱟᱹ ᱦᱚᱸ ᱵᱟᱹᱧ ᱫᱤᱥᱟᱹᱭᱮᱫ ᱛᱟᱦᱮᱱᱟ ᱡᱮ ᱤᱧᱟᱹᱜ ᱡᱟᱱᱟᱢ ᱢᱟᱦᱟ ᱠᱟᱱᱟ 4 ᱡᱟᱱᱩᱣᱟᱨᱤ᱾ ᱛᱚ ᱩᱱᱠᱩ ᱠᱚ ᱫᱤᱥᱟᱹ ᱟᱹᱫᱤᱧ ᱛᱮ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱡᱮ ᱤᱧᱟᱹᱜ ᱡᱟᱱᱟᱢ ᱢᱟᱦᱟ ᱯᱮ ᱥᱟᱹᱜᱩᱱ ᱡᱚᱦᱟᱨ ᱯᱮ ᱪᱟᱞ ᱟᱹᱫᱤᱧᱟ ᱟᱨ ᱯᱮ ᱫᱤᱥᱟᱹ ᱟᱹᱫᱤᱧᱟ᱾ ᱛᱚ ᱥᱟᱹᱨᱤᱜᱮ ᱤᱧ ᱫᱚ 4 ᱡᱟᱱᱩᱣᱟᱨᱤᱧ ᱡᱟᱱᱟᱢ ᱞᱮᱱᱟ᱾ ᱟᱨ ᱛᱮᱦᱮᱧ ᱫᱚ ᱱᱚᱣᱟ ᱫᱚ ᱜᱟᱞᱢᱟᱨᱟᱣ ᱫᱚ ᱦᱟᱸᱜ ᱵᱟᱝ ᱠᱟᱱᱟ ᱡᱮ ᱤᱧ ᱡᱟᱱᱟᱢ ᱞᱮᱱᱟ ᱱᱚᱣᱟ ᱦᱤᱞᱳᱜ, ᱚᱱᱟ ᱫᱚ ᱵᱟᱝ᱾ ᱱᱚᱣᱟ ᱫᱚ ᱛᱮᱦᱮᱧᱟᱜ ᱜᱟᱞᱢᱟᱨᱟᱣ ᱫᱚ ᱱᱚᱣᱟ ᱠᱟᱱᱟ ᱡᱮ ᱡᱟᱱᱟᱢ ᱢᱟᱦᱟ ᱵᱟᱵᱚᱫ ᱛᱮ᱾ ᱱᱤᱛᱚᱜ ᱟᱵᱚ ᱥᱚᱢᱟᱡᱽ ᱨᱮ ᱟᱹᱰᱤᱜᱟᱱ ᱦᱚᱲ ᱡᱟᱱᱟᱢ ᱢᱟᱦᱟ ᱠᱚ ᱢᱟᱱᱟᱣᱮᱫᱼᱟ᱾ ᱟᱨ ᱥᱟᱹᱨᱤᱜᱮ ᱢᱟᱱᱟᱣ ᱫᱚ ᱞᱟᱹᱠᱛᱤ ᱠᱟᱱ ᱜᱮᱭᱟ ᱥᱮ ᱫᱤᱥᱟᱹ ᱫᱚ ᱞᱟᱹᱠᱛᱤ ᱠᱟᱱ ᱜᱮᱭᱟ ᱡᱮ ᱱᱚᱣᱟ ᱦᱤᱞᱳᱜ ᱤᱧ ᱡᱟᱱᱟᱢ ᱞᱮᱱᱟ ᱟᱨ ᱚᱱᱟ ᱥᱟᱶᱛᱮ ᱤᱧ ᱛᱤᱱᱟᱹᱜ ᱵᱚᱪᱷᱚᱨ ᱤᱧ ᱦᱩᱭᱮᱱᱟ, ᱛᱤᱱᱟᱹᱜ ᱵᱚᱪᱷᱚᱨ ᱤᱧ ᱟᱸᱜᱟ ᱠᱮᱜᱼᱟᱹᱧ ᱥᱮᱧ ᱵᱤᱛᱟᱹᱣ ᱠᱮᱜᱼᱟ ᱱᱚᱣᱟ ᱥᱚᱝᱥᱟᱨ ᱨᱮ, ᱟᱨ ᱪᱮᱫ ᱠᱚᱧ ᱠᱟᱹᱢᱤ ᱠᱮᱜᱼᱟ᱾ ᱛᱚ ᱱᱚᱣᱟ ᱜᱮ ᱟᱵᱚ ᱛᱮᱦᱮᱧ ᱵᱚᱱ ᱪᱟᱨᱪᱟᱭᱟ ᱡᱮ ᱡᱟᱱᱟᱢ ᱢᱟᱦᱟ ᱨᱮ ᱪᱮᱫ ᱠᱚᱵᱚᱱ ᱠᱟᱹᱢᱤᱭᱮᱫᱼᱟ, ᱵᱟᱹᱲᱤᱡ ᱵᱚᱱ ᱠᱟᱹᱢᱤᱭᱮᱫᱼᱟ ᱟᱨ ᱪᱮᱫ ᱠᱚ ᱢᱚᱡᱽ ᱵᱚᱱ ᱠᱟᱹᱢᱤᱭᱮᱫᱼᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ ᱡᱮ ᱢᱚᱡᱽ ᱫᱚ ᱱᱚᱣᱟ ᱜᱮᱵᱚᱱ ᱠᱟᱹᱢᱤᱭᱮᱫᱼᱟ ᱡᱮ ᱚᱱᱟ ᱵᱚᱱ ᱩᱭᱦᱟᱹᱨᱮᱜᱼᱟ ᱟᱨ ᱩᱭᱦᱟᱹᱨ ᱠᱟᱛᱮ ᱟᱵᱚ ᱱᱚᱣᱟ ᱵᱚᱱ ᱵᱩᱡᱷᱟᱹᱣᱮᱫᱼᱟ ᱡᱮ ᱱᱚᱣᱟ ᱫᱤᱱ ᱤᱧ ᱡᱟᱱᱟᱢ ᱟᱠᱟᱱᱟ ᱥᱮ ᱱᱚᱣᱟ ᱥᱚᱝᱥᱟᱨ ᱨᱮ ᱤᱧ ᱡᱟᱱᱟᱢᱤᱧ ᱧᱟᱢ ᱟᱠᱟᱫᱼᱟ, ᱢᱟᱹᱱᱢᱤ ᱡᱟᱱᱟᱢᱤᱧ ᱧᱟᱢ ᱟᱠᱟᱫᱼᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱱᱚᱣᱟ ᱵᱚᱱ ᱩᱭᱦᱟᱹᱨᱮᱜᱼᱟ᱾ ᱢᱮᱱᱠᱷᱟᱱ ᱱᱤᱛᱚᱜ ᱤᱧ ᱧᱮᱞᱮᱫᱼᱟ ᱡᱟᱦᱟᱸ ᱡᱚᱥ ᱛᱮ ᱥᱮ ᱡᱟᱦᱟᱸ ᱢᱚᱱᱮᱛᱮ ᱱᱚᱣᱟ ᱡᱟᱱᱟᱢ ᱢᱟᱦᱟ ᱢᱟᱱᱟᱣ ᱞᱟᱹᱠᱛᱤ ᱠᱟᱱᱟ, ᱚᱱᱟ ᱫᱚ ᱦᱟᱸᱜ ᱱᱤᱛ ᱫᱚ ᱵᱟᱠᱚ ᱢᱟᱱᱟᱣᱮᱫᱼᱟ᱾ ᱱᱤᱛ ᱫᱚ ᱦᱟᱸᱜ ᱮᱴᱟᱜ ᱨᱚᱠᱚᱢ ᱜᱮᱠᱚ ᱢᱟᱱᱟᱣᱮᱫᱼᱟ᱾ ᱱᱤᱛᱚᱜ ᱟᱵᱚ ᱵᱚᱱ ᱵᱟᱰᱟᱭ ᱜᱮᱭᱟ ᱡᱮ ᱡᱟᱦᱟᱸ ᱜᱮ ᱟᱵᱚ ᱱᱚᱣᱟ ᱢᱟᱹᱱᱢᱤ ᱡᱟᱱᱟᱢ ᱵᱚᱱ ᱧᱟᱢ ᱠᱟᱜᱼᱟ, ᱱᱚᱣᱟ ᱫᱚ ᱟᱹᱰᱤ ᱢᱚᱦᱚᱛᱟᱱ ᱡᱚᱱᱚᱢ ᱠᱟᱱᱟ, ᱟᱹᱰᱤ ᱵᱮᱥ ᱡᱚᱱᱚᱢ ᱠᱟᱱᱟ ᱱᱚᱣᱟ ᱫᱚ᱾ ᱱᱚᱣᱟ ᱠᱷᱚᱱᱟᱜ ᱫᱚ ᱮᱴᱟᱜ ᱡᱚᱱᱚᱢ ᱫᱚ, ᱢᱟᱱᱮ, ᱤᱧ ᱢᱮᱱᱟ ᱡᱮ ᱩᱱᱟᱹᱜ ᱥᱚᱨᱚᱥ ᱫᱚ ᱵᱟᱹᱱᱩᱜᱼᱟ᱾ ᱪᱮᱫᱟᱜ ᱥᱮ ᱟᱵᱚ ᱱᱤᱝᱠᱟᱱ ᱢᱟᱹᱱᱢᱤ ᱡᱚᱱᱚᱢ ᱠᱟᱱᱟ ᱵᱚᱱ, ᱱᱤᱝᱠᱟᱱ ᱡᱚᱱᱚᱢ ᱠᱟᱱᱟ ᱵᱚᱱ ᱟᱵᱚ, ᱡᱮ ᱟᱵᱚ ᱡᱚᱛᱚ ᱡᱟᱦᱟᱸ ᱮᱴᱟᱜ ᱡᱟᱱᱣᱟᱨ, ᱵᱤᱨ ᱡᱟᱱᱣᱟᱨ ᱥᱮ ᱡᱟᱦᱟᱸ ᱛᱤᱱᱟᱹᱜ ᱞᱟᱹᱴᱩ ᱞᱟᱹᱴᱩ ᱡᱟᱱᱣᱟᱨ ᱟᱵᱚ ᱵᱚᱱ ᱵᱚᱥ ᱫᱟᱲᱮᱭᱟᱠᱚ ᱠᱟᱱᱟ᱾ ᱢᱟᱱᱮ ᱟᱵᱚ ᱫᱚ ᱡᱟᱦᱟᱸ ᱵᱩᱫᱽᱫᱷᱤ ᱫᱟᱲᱮ ᱟᱹᱰᱤ ᱡᱟᱹᱥᱛᱤ ᱮᱢ ᱠᱟᱜ ᱵᱚᱱᱟ ᱟᱵᱚᱨᱮᱱ ᱢᱟᱨᱟᱝ ᱵᱩᱨᱩ ᱥᱮ ᱥᱤᱨᱡᱚᱱᱤᱭᱟᱹ, ᱟᱹᱰᱤ ᱡᱟᱹᱥᱛᱤ ᱟᱵᱚ ᱵᱚᱸᱜᱟ ᱫᱟᱲᱮ ᱮᱢ ᱠᱟᱜ ᱵᱚᱱᱟ ᱥᱮ ᱢᱟᱱᱮ ᱦᱩᱫᱤᱥ ᱫᱟᱲᱮ ᱮᱢ ᱠᱟᱜ ᱵᱚᱱᱟ᱾ ᱚᱱᱟᱛᱮ ᱱᱚᱣᱟ ᱢᱟᱹᱱᱢᱤ ᱡᱚᱱᱚᱢ ᱫᱚᱢ ᱧᱟᱢ ᱠᱮᱜᱼᱟ, ᱛᱚ ᱵᱩᱡᱷᱟᱹᱣ ᱢᱮ ᱵᱚᱞᱮ ᱱᱚᱣᱟ ᱫᱚ ᱟᱹᱰᱤ ᱥᱚᱱᱫᱮᱠ ᱨᱮᱧ ᱧᱟᱢ ᱠᱮᱜᱼᱟ ᱥᱮ ᱟᱹᱰᱤ ᱢᱟᱱᱮ ᱪᱮᱫ ᱤᱧ ᱢᱮᱱᱟ, ᱩᱱᱠᱩᱣᱟᱜ ᱟᱥᱤᱨᱵᱟᱫᱽ ᱥᱮ ᱩᱱᱠᱩᱣᱟᱜ ᱛᱷᱩᱢ ᱫᱟᱲᱮ ᱛᱮ ᱱᱚᱣᱟ ᱡᱚᱱᱚᱢᱤᱧ ᱧᱟᱢ ᱠᱮᱜᱼᱟ᱾ ᱛᱚ ᱚᱱᱟ ᱤᱭᱟᱹᱛᱮ ᱱᱚᱣᱟ ᱡᱚᱱᱚᱢ ᱫᱚ ᱵᱮᱥᱛᱮ ᱠᱷᱟᱸᱰᱟᱣ ᱞᱟᱹᱠᱛᱤ ᱠᱟᱱᱟ᱾ ᱛᱚ ᱡᱟᱦᱟᱸ ᱡᱟᱱᱟᱢ ᱢᱟᱦᱟ ᱢᱟᱱᱟᱣ ᱨᱮᱱᱟᱜ ᱟᱥᱚᱞ ᱫᱚ ᱱᱚᱣᱟ ᱠᱟᱱ ᱜᱮᱭᱟ ᱡᱮ ᱟᱢ ᱡᱟᱦᱟᱸ ᱱᱚᱣᱟ ᱡᱤᱵᱚᱱᱮᱢ ᱠᱷᱟᱸᱰᱟᱣᱮᱜᱼᱟ, ᱛᱚ ᱱᱚᱣᱟ ᱡᱤᱵᱚᱱ ᱡᱮᱢᱚᱱ ᱞᱟᱦᱟ ᱥᱮᱫ ᱪᱮᱫ ᱠᱚᱢ ᱠᱟᱹᱢᱤ ᱟᱠᱟᱫᱼᱟ ᱱᱤᱛᱚᱜ ᱫᱷᱟᱹᱵᱤᱡ ᱛᱮ, ᱚᱱᱟ ᱟᱢ ᱩᱭᱦᱟᱹᱨ ᱢᱮ ᱡᱮ ᱪᱮᱫ ᱠᱚᱧ ᱠᱟᱹᱢᱤ ᱠᱮᱜᱼᱟ ᱟᱨ ᱞᱟᱦᱟ ᱥᱮᱫ ᱪᱮᱫ ᱠᱚ ᱠᱟᱹᱢᱤ ᱨᱮᱱᱟᱜ ᱠᱟᱱ ᱛᱤᱧᱟᱹ᱾ ᱟᱨ ᱡᱚᱛᱚ ᱦᱚᱲ ᱜᱮ, ᱪᱟᱦᱮ ᱠᱩᱲᱤ ᱜᱤᱫᱽᱨᱟᱹ, ᱪᱟᱦᱮ ᱠᱚᱲᱟ ᱜᱤᱫᱽᱨᱟᱹ ᱥᱮ ᱡᱟᱦᱟᱸᱭ ᱜᱮ, ᱱᱚᱣᱟ ᱪᱟᱦᱮ ᱫᱤᱠᱩ ᱦᱚᱸ, ᱢᱩᱥᱞᱟᱹ ᱦᱚᱸ, ᱡᱟᱦᱟᱸᱭ ᱜᱮ ᱮᱴᱟᱜ ᱡᱟᱹᱛᱤ ᱦᱚᱸ, ᱱᱚᱣᱟ ᱜᱮ ᱢᱚᱱᱮ ᱛᱟᱦᱮᱱ ᱠᱟᱱ ᱛᱟᱠᱚᱣᱟ ᱡᱤᱱᱫᱮᱜᱤ ᱨᱮ ᱡᱮ ᱤᱧᱟᱹᱜ ᱡᱤᱵᱚᱱ ᱨᱮ ᱤᱧ ᱡᱟᱦᱟᱱᱟᱜ ᱤᱧ ᱪᱤᱠᱟᱹᱭᱟ, ᱡᱟᱦᱟᱱᱟᱜ ᱵᱟᱝ ᱡᱟᱦᱟᱱᱟᱜ ᱤᱧ ᱪᱤᱠᱟᱹᱭᱟ᱾ ᱡᱟᱦᱟᱸᱭ ᱫᱚ ᱢᱮᱱᱟ ᱤᱧ ᱫᱚ ᱰᱚᱠᱴᱚᱨᱤᱧ ᱵᱮᱱᱟᱜᱼᱟ, ᱡᱟᱦᱟᱸᱭ ᱫᱚ ᱢᱮᱱᱟ ᱤᱧ ᱤᱧᱡᱤᱱᱤᱭᱟᱨᱤᱧ ᱵᱮᱱᱟᱜᱼᱟ, ᱡᱟᱦᱟᱸᱭ ᱫᱚ ᱢᱮᱱᱟ ᱤᱧ ᱪᱟᱥᱵᱟᱥ ᱠᱟᱛᱮ ᱚᱲᱟᱜ ᱫᱩᱣᱟᱹᱨ ᱢᱚᱡᱽ ᱛᱤᱧ ᱵᱮᱱᱟᱣᱟ, ᱥᱮ ᱡᱟᱦᱟᱸᱭ ᱫᱚ ᱟᱹᱰᱤ ᱨᱚᱠᱚᱢᱟᱜ ᱠᱩᱠᱢᱩ ᱛᱟᱦᱮᱱ ᱠᱟᱱ ᱛᱟᱠᱚᱣᱟ᱾ ᱛᱚᱵᱮ ᱤᱧᱟᱹᱜ ᱢᱮᱱ ᱫᱚ ᱱᱚᱣᱟ ᱜᱮ ᱡᱮ ᱟᱹᱰᱤᱜᱟᱱ ᱦᱚᱲ ᱦᱟᱸᱜ ᱱᱚᱰᱮ ᱱᱚᱣᱟ ᱠᱟᱛᱷᱟ ᱠᱚ ᱞᱟᱹᱭᱟ ᱡᱮ ᱱᱚᱣᱟ ᱡᱟᱱᱟᱢ ᱢᱟᱦᱟ ᱡᱟᱦᱟᱸ ᱵᱚᱱ ᱢᱟᱱᱟᱣ ᱮᱫᱟ, ᱱᱚᱣᱟ ᱫᱚ ᱵᱤᱫᱮᱥ ᱠᱷᱚᱱ ᱦᱮᱡ ᱟᱠᱟᱱᱟ, ᱵᱤᱫᱮᱥ ᱠᱷᱚᱱ ᱦᱮᱡ ᱟᱠᱟᱱᱟ ᱟᱨ ᱱᱚᱣᱟ ᱢᱟᱱᱟᱣ ᱨᱮᱱᱟᱜ ᱟᱢ ᱠᱟᱛᱷᱟᱢ ᱞᱟᱹᱭᱮᱜᱼᱟ᱾ ᱛᱚ ᱤᱧ ᱢᱟ ᱱᱚᱣᱟ ᱜᱤᱧ ᱢᱮᱱᱮᱫ ᱡᱮ ᱟᱵᱚ ᱫᱚ ᱱᱚᱣᱟ ᱫᱚ ᱩᱱᱟᱹᱜ ᱢᱟᱱᱟᱣ ᱨᱮᱱᱟᱜ ᱞᱟᱹᱠᱛᱤ ᱫᱚ ᱵᱟᱹᱱᱩᱜᱼᱟ, ᱩᱱᱟᱹᱜ ᱢᱟᱱᱟᱣ ᱨᱮᱱᱟᱜ ᱞᱟᱹᱠᱛᱤ ᱫᱚ ᱵᱟᱹᱱᱩᱜᱼᱟ ᱡᱮ ᱤᱧ ᱡᱟᱱᱟᱢ ᱢᱟᱦᱟᱧ ᱢᱟᱱᱟᱣ ᱜᱮᱭᱟ᱾ ᱢᱮᱱᱠᱷᱟᱱ ᱮᱱᱛᱮ ᱨᱮᱦᱚᱸ ᱪᱮᱫᱟᱜ ᱥᱮ ᱠᱚ ᱢᱟᱱᱟᱣᱮᱫ ᱛᱟᱵᱚᱱᱟ, ᱚᱱᱟᱛᱮ ᱤᱧ ᱦᱤᱫᱟᱭᱮᱛ ᱮᱢᱤᱧ ᱢᱮᱱᱫᱟ ᱥᱮ ᱡᱟᱦᱟᱱᱟᱜ ᱤᱧ ᱥᱮᱱ ᱠᱷᱚᱱ ᱥᱚᱞᱦᱟ ᱮᱢᱤᱧ ᱢᱮᱱᱫᱟ᱾ ᱛᱚ ᱥᱚᱞᱦᱟ ᱫᱚ ᱱᱚᱣᱟ ᱜᱮ ᱮᱢᱤᱧ ᱢᱮᱱᱫᱟ ᱡᱮ ᱟᱵᱚ ᱡᱟᱱᱟᱢ ᱢᱟᱦᱟ ᱵᱚᱱ ᱢᱟᱱᱟᱣ ᱢᱟ, ᱛᱚ ᱟᱵᱚ ᱵᱚᱱ ᱩᱭᱦᱟᱹᱨ ᱢᱟ ᱡᱮ ᱤᱧ ᱱᱤᱛᱚᱜ ᱫᱷᱟᱹᱵᱤᱡ ᱪᱮᱫ ᱤᱧ ᱠᱟᱹᱢᱤ ᱠᱮᱜᱼᱟ᱾ ᱱᱤᱛᱚᱜ ᱡᱩᱫᱤ ᱤᱧ 30 ᱵᱚᱪᱷᱚᱨᱤᱧ ᱦᱩᱭᱱᱟ, ᱛᱚ 30 ᱵᱚᱪᱷᱚᱨ ᱫᱷᱟᱹᱵᱤᱡ ᱤᱧ ᱤᱧᱟᱹᱜ ᱡᱤᱱᱫᱮᱜᱤ ᱨᱮ ᱪᱮᱫ ᱠᱚᱧ ᱠᱟᱹᱢᱤ ᱫᱟᱲᱮ ᱟᱠᱟᱫᱟ, ᱡᱟᱦᱟᱸ ᱛᱟᱦᱮᱸ ᱠᱟᱱ ᱛᱤᱧᱟᱹ᱾ ᱟᱨ ᱡᱩᱫᱤ ᱵᱟᱹᱧ ᱠᱟᱹᱢᱤ ᱫᱟᱲᱮ ᱟᱠᱟᱫᱟ, ᱛᱚ ᱟᱜᱟᱢ ᱫᱤᱱ ᱨᱮ ᱡᱮᱢᱚᱱᱤᱧ ᱠᱟᱹᱢᱤ, ᱟᱜᱽᱞᱟ ᱤᱧᱟᱹᱜ ᱵᱟᱨᱛᱷᱰᱮ ᱦᱤᱡᱩᱜ ᱛᱮ, ᱟᱜᱽᱞᱟ ᱡᱚᱱᱚᱢ ᱫᱤᱱ ᱦᱤᱡᱩᱜ ᱛᱮ ᱡᱮᱢᱚᱱ ᱚᱱᱟ ᱡᱟᱦᱟᱸ ᱛᱤᱱᱟᱹᱜ ᱵᱟᱝ ᱡᱟᱦᱟᱸ ᱛᱤᱱᱟᱹᱜ ᱦᱩᱭ ᱫᱟᱲᱮᱭᱟᱜᱼᱟ, ᱮᱠᱫᱚᱢ ᱡᱟᱹᱥᱛᱤ ᱠᱷᱚᱱ ᱡᱟᱹᱥᱛᱤ ᱮᱯᱷᱳᱨᱴ ᱵᱚᱱ ᱞᱟᱜᱟᱣ ᱢᱟ ᱟᱨ ᱚᱱᱟ ᱠᱟᱹᱢᱤ ᱯᱩᱨᱟᱹᱣ ᱨᱮᱱᱟᱜ ᱵᱚᱱ ᱠᱩᱨᱩᱢᱩᱴᱩᱭ ᱢᱟ᱾ ᱟᱨ ᱚᱱᱟ ᱥᱟᱶᱛᱮ ᱤᱧᱟᱹᱜ ᱡᱤᱱᱫᱮᱜᱤ ᱨᱮ ᱪᱮᱫ ᱠᱚ ᱵᱟᱹᱲᱤᱡᱟᱜ ᱢᱮᱱᱟᱜᱼᱟ, ᱚᱱᱟ ᱠᱚ ᱡᱮᱢᱚᱱᱤᱧ ᱪᱟᱵᱟᱭ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱚᱱᱟ ᱞᱟᱹᱜᱤᱫ ᱫᱚ ᱡᱟᱱᱟᱢ ᱢᱟᱦᱟ ᱫᱚ ᱵᱟᱠᱚ ᱢᱟᱱᱟᱣᱮᱫᱼᱟ, ᱠᱷᱟᱹᱞᱤ ᱡᱟᱱᱟᱢ ᱢᱟᱦᱟ ᱠᱚ ᱢᱟᱱᱟᱣᱮᱫᱼᱟ, ᱠᱷᱟᱹᱞᱤ ᱠᱚ ᱨᱟᱹᱥᱠᱟᱹᱜ ᱠᱟᱱᱟ ᱡᱮ ᱡᱟᱱᱟᱢᱤᱧ ᱧᱟᱢ ᱟᱠᱟᱫᱼᱟ᱾ ᱛᱚ ᱟᱢ ᱡᱟᱱᱟᱢᱮᱢ ᱧᱟᱢ ᱟᱠᱟᱫᱼᱟ, ᱠᱷᱟᱹᱞᱤᱢ ᱨᱟᱹᱥᱠᱟᱹᱜ ᱠᱟᱱᱟ, ᱦᱟᱺᱰᱤ ᱯᱟᱹᱣᱨᱟᱹᱢ ᱧᱩᱭᱮᱫᱼᱟ, ᱛᱚ ᱪᱮᱫ ᱯᱷᱟᱞᱛᱩ? ᱛᱚ ᱟᱢ ᱡᱟᱱᱟᱢᱮᱢ ᱧᱟᱢ ᱠᱟᱜ ᱠᱷᱟᱡ, ᱟᱢ ᱡᱮᱢᱚᱱ ᱟᱢ ᱱᱚᱣᱟ ᱢᱟᱱᱚᱣ ᱡᱤᱵᱚᱱ ᱨᱮ, ᱢᱟᱹᱱᱢᱤ ᱡᱤᱵᱚᱱ ᱨᱮ ᱡᱮᱢᱚᱱ ᱡᱟᱦᱟᱱᱟᱜ ᱠᱟᱹᱢᱤ ᱠᱟᱛᱮ ᱩᱫᱩᱜᱽ ᱢᱮ, ᱚᱱᱟᱜᱮ ᱟᱥᱚᱞ ᱠᱟᱱᱟ᱾ ᱟᱨ ᱤᱧ ᱢᱟ ᱱᱚᱣᱟ ᱜᱤᱧ ᱢᱮᱱ ᱡᱮ ᱡᱟᱦᱟᱸ ᱦᱤᱞᱳᱜ ᱟᱵᱚ ᱱᱚᱣᱟ ᱡᱤᱵᱚᱱ ᱨᱮᱵᱚᱱ ᱥᱟᱠᱥᱮᱥᱚᱜᱼᱟ, ᱩᱱ ᱦᱤᱞᱳᱜ ᱡᱩᱫᱤ ᱡᱟᱱᱟᱢ ᱢᱟᱦᱟ ᱵᱚᱱ ᱢᱟᱱᱟᱣ ᱞᱮᱠᱷᱟᱡ ᱚᱱᱟ ᱱᱟᱯᱟᱭ᱾ ᱟᱨ ᱵᱟᱝᱠᱷᱟᱱ ᱫᱚ ᱱᱤᱛᱚᱜ ᱪᱮᱫ ᱪᱤᱠᱟᱹᱜ ᱠᱟᱱᱟ, ᱮᱠᱫᱚᱢ ᱟᱹᱰᱤ ᱡᱟᱹᱥᱛᱤ ᱠᱚ ᱠᱷᱚᱨᱪᱟᱭᱮᱜᱼᱟ᱾ ᱟᱨ ᱡᱮᱢᱚᱱ ᱜᱮ ᱩᱱᱤ ᱜᱤᱫᱽᱨᱟᱹᱭ ᱦᱟᱨᱟᱭᱮᱱᱟ, ᱩᱱᱤ ᱫᱤᱥᱟᱹ ᱦᱚᱸ ᱵᱟᱭ ᱫᱤᱥᱟᱹᱭᱟ ᱡᱮ ᱤᱧ ᱫᱚ ᱡᱟᱱᱟᱢ ᱢᱟᱦᱟ ᱠᱟᱱ ᱛᱤᱧᱟᱹ ᱥᱮ ᱪᱮᱫ ᱠᱟᱱᱟ᱾ ᱦᱚᱯᱚᱱ ᱦᱚᱯᱚᱱ ᱢᱮᱱᱟᱭ, ᱩᱱ ᱠᱷᱚᱱ ᱜᱮ ᱩᱱᱤ ᱧᱩᱛᱩᱢ ᱛᱮ ᱱᱤᱱᱟᱹᱜ ᱠᱚ ᱠᱷᱚᱨᱪᱟᱭᱟ, ᱱᱤᱱᱟᱹᱜ ᱠᱚ ᱠᱷᱚᱨᱪᱟᱭᱟ, ᱯᱟᱞᱮ ᱩᱱᱤ 10-12 ᱵᱚᱪᱷᱚᱨ ᱦᱩᱭᱩᱜ ᱦᱩᱭᱩᱜ ᱛᱮ 10 ᱞᱟᱠᱷ ᱜᱟᱱ ᱠᱚ ᱠᱷᱚᱨᱪᱟ ᱪᱟᱵᱟ ᱠᱟᱜᱼᱟ᱾ ᱛᱚ ᱤᱧ ᱫᱚ ᱱᱚᱣᱟ ᱫᱚ ᱡᱟᱱᱟᱢ ᱢᱟᱦᱟ ᱢᱟᱱᱟᱣ ᱨᱮᱱᱟᱜ ᱟᱥᱚᱞ ᱤᱭᱟᱹ ᱫᱚ ᱵᱟᱹᱧ ᱢᱟᱱᱟᱣᱮᱫ ᱛᱟᱵᱚᱱᱟ, ᱱᱚᱣᱟ ᱫᱚ ᱵᱟᱹᱲᱤᱡ ᱜᱤᱧ ᱢᱟᱱᱟᱣᱮᱫ ᱛᱟᱵᱚᱱᱟ᱾ ᱤᱧ ᱢᱮᱱᱟ ᱴᱷᱤᱠ ᱜᱮᱭᱟ, ᱡᱟᱱᱟᱢ ᱢᱟᱦᱟ ᱩᱱᱤ ᱢᱟᱱᱟᱣ ᱥᱟᱱᱟᱭᱮᱫ ᱯᱮᱭᱟ, ᱛᱚ ᱢᱚᱴᱟᱢᱩᱴᱤ ᱢᱟᱱᱟᱣ ᱯᱮ, ᱩᱱᱤ ᱫᱤᱥᱟᱹ ᱩᱭᱦᱟᱹᱨ ᱯᱮ, ᱵᱟᱥ ᱤᱱᱟᱹᱜᱮ᱾ ᱢᱮᱱᱠᱷᱟᱱ ᱤᱧ ᱧᱮᱞᱮᱫ ᱠᱚᱣᱟ ᱱᱤᱛᱚᱜ ᱟᱵᱚ ᱥᱟᱱᱛᱟᱲ ᱨᱮᱦᱚᱸ, ᱦᱮᱸ, ᱱᱚᱣᱟ ᱢᱟ ᱡᱮ ᱱᱚᱣᱟ ᱵᱟᱝ ᱠᱟᱱᱟ, ᱵᱟᱝ ᱫᱚ ᱟᱵᱚᱣᱟᱜ ᱠᱟᱱᱟ, ᱵᱟᱝ ᱫᱚ ᱱᱚᱰᱮᱱ ᱠᱚ ᱵᱷᱟᱨᱚᱛ ᱫᱤᱥᱚᱢ ᱨᱮᱱᱟᱜ ᱠᱟᱱᱟ᱾ ᱱᱚᱣᱟ ᱡᱟᱦᱟᱸ ᱢᱟᱱᱟᱣ ᱨᱮᱱᱟᱜ ᱡᱟᱦᱟᱸ ᱦᱮᱣᱟ, ᱱᱚᱣᱟ ᱫᱚ ᱵᱟᱝ ᱠᱟᱱᱟ᱾ ᱵᱤᱫᱮᱥ ᱨᱮᱱ ᱜᱮᱠᱚ ᱱᱚᱣᱟ ᱦᱮᱣᱟ ᱫᱚᱠᱚ ᱟᱹᱜᱩ ᱟᱠᱟᱫᱟ ᱟᱨ ᱩᱱᱠᱩ ᱧᱮᱞᱛᱮ ᱟᱵᱚ ᱦᱚᱸᱵᱚᱱ ᱢᱟᱱᱟᱣ ᱠᱮᱜᱼᱟ᱾ ᱛᱚ ᱚᱱᱟ ᱤᱭᱟᱹᱛᱮ ᱡᱮ ᱚᱱᱠᱟ ᱫᱚ ᱵᱟᱵᱚᱱ ᱢᱟᱱᱟᱣ ᱢᱟ, ᱩᱱᱟᱹᱜ ᱫᱚ ᱵᱟᱵᱚᱱ ᱠᱷᱚᱨᱪᱟᱭ ᱢᱟ, ᱱᱟᱥᱮ ᱱᱟᱥᱮ ᱵᱚᱱ ᱠᱷᱚᱨᱪᱟᱭ ᱢᱟ᱾ ᱡᱩᱫᱤ ᱟᱢᱟᱜ ᱚᱱᱟ ᱠᱮᱠ ᱜᱮᱫ ᱡᱟᱦᱟᱸ ᱠᱟᱱᱟ, ᱚᱱᱟ ᱠᱮᱠ ᱮᱢ ᱜᱮᱫ ᱠᱮᱜᱼᱟ, ᱡᱚᱢ ᱵᱟᱲᱟ ᱠᱮᱜᱼᱟᱢ, ᱚᱱᱟ ᱨᱟᱹᱥᱠᱟᱹᱢ ᱢᱟᱱᱟᱣ ᱵᱟᱲᱟ ᱠᱮᱜᱼᱟ, ᱥᱮ ᱮᱴᱟᱜ ᱨᱚᱠᱚᱢ ᱛᱮᱦᱚᱸ ᱟᱢᱮᱢ ᱢᱟᱱᱟᱣ ᱫᱟᱲᱮᱭᱟᱜᱼᱟ᱾ ᱠᱮᱠ ᱜᱮᱫ ᱪᱷᱟᱰᱟ ᱠᱟᱛᱮ ᱦᱚᱸ ᱟᱨᱦᱚᱸ ᱮᱴᱟᱜ ᱟᱵᱚ ᱥᱟᱱᱛᱟᱲ ᱫᱷᱟᱨᱟ ᱛᱮᱦᱚᱸ ᱟᱵᱚ ᱵᱚᱱ ᱢᱟᱱᱟᱣ ᱫᱟᱲᱮᱭᱟᱜᱼᱟ᱾ ᱛᱚ ᱱᱚᱜᱼᱚ ᱱᱚᱝᱠᱟ, ᱢᱟᱱᱮ ᱩᱱᱟᱹᱜ ᱡᱟᱹᱥᱛᱤ ᱫᱚ ᱵᱟᱵᱚᱱ ᱠᱷᱚᱨᱪᱟᱭ ᱢᱟ, ᱱᱚᱣᱟ ᱜᱤᱧ ᱢᱮᱱᱟ᱾ ᱪᱮᱫᱟᱜ ᱥᱮ ᱟᱵᱚ ᱨᱮᱸᱜᱮᱡ ᱦᱚᱸᱵᱚᱱ ᱨᱮᱸᱜᱮᱡ ᱜᱮᱭᱟ, ᱟᱨ ᱡᱩᱫᱤ ᱡᱟᱱᱟᱢ ᱢᱟᱦᱟ ᱢᱟᱱᱟᱣ ᱨᱮᱜᱮ ᱡᱩᱫᱤ ᱵᱚᱱ ᱩᱱᱟᱹᱜ ᱵᱚᱱ ᱠᱷᱚᱨᱪᱟᱭᱟ, ᱛᱚ ᱞᱟᱦᱟ ᱥᱮᱫ ᱟᱵᱚ ᱪᱮᱫ ᱞᱮᱠᱟ ᱠᱟᱛᱮ ᱵᱚᱱ ᱵᱟᱲᱦᱟᱣ ᱫᱟᱲᱮᱭᱟᱜᱼᱟ? ᱟᱵᱚ ᱢᱟ ᱠᱷᱚᱨᱪᱟ ᱛᱮᱜᱮ ᱵᱚᱱ ᱛᱟᱦᱮᱱ᱾ ᱱᱤᱛᱚᱜ ᱤᱧ ᱧᱮᱞᱮᱫ ᱠᱚ ᱰᱤᱡᱮ ᱯᱷᱤᱡᱮ ᱠᱚ ᱟᱹᱜᱩᱭᱮᱫᱟ, ᱩᱱ ᱦᱤᱞᱳᱜ 20-30 ᱦᱟᱡᱟᱨ ᱠᱚ ᱠᱷᱚᱨᱪᱟᱭᱮᱫᱟ᱾ ᱱᱚᱣᱟ ᱫᱚ ᱯᱷᱟᱞᱛᱩ ᱠᱟᱱᱟ, ᱪᱮᱫᱟᱜ ᱥᱮ ᱟᱵᱚᱣᱟᱜ ᱱᱚᱣᱟ ᱟᱹᱨᱤᱪᱟᱹᱞᱤ ᱨᱮᱦᱚᱸ ᱵᱟᱝ ᱠᱟᱱᱟ, ᱟᱹᱨᱤᱪᱟᱹᱞᱤ ᱨᱮᱱᱟᱜ ᱦᱚᱸ ᱵᱟᱝ ᱠᱟᱱᱟ᱾ ᱟᱨ ᱟᱹᱨᱤᱪᱟᱹᱞᱤ ᱨᱮᱱᱟᱜ ᱦᱚᱸ ᱵᱟᱝ ᱠᱟᱱᱟ, ᱟᱨ ᱱᱚᱣᱟ ᱨᱮᱜᱮ ᱩᱱᱟᱹᱜ ᱵᱚᱱ ᱠᱷᱚᱨᱪᱟᱭᱟ, ᱛᱚᱵᱮ ᱫᱚ ᱵᱟᱝ ᱴᱷᱤᱠᱚᱜ ᱠᱟᱱᱟ᱾ ᱟᱨ ᱤᱧ ᱫᱚ ᱱᱚᱣᱟ ᱜᱤᱧ ᱢᱮᱱᱟ ᱡᱮ ᱡᱟᱱᱟᱢ ᱢᱟᱦᱟ ᱡᱟᱦᱟᱸ ᱤᱧ ᱡᱮᱢᱚᱱ ᱤᱧ ᱟᱹᱰᱤᱜᱟᱱ ᱦᱚᱲ ᱯᱟᱞᱮ ᱱᱚᱣᱟ ᱠᱚ ᱢᱮᱱᱮᱫᱼᱟ ᱡᱮ ᱱᱩᱭᱟᱜ ᱡᱟᱱᱟᱢ ᱢᱟᱦᱟ ᱠᱟᱱᱟ, ᱛᱮᱦᱮᱧ ᱫᱚ ᱣᱤᱥ ᱞᱮ ᱮᱢᱟᱭ ᱠᱟᱱ ᱨᱮᱦᱚᱸ ᱮᱱᱦᱚᱸ ᱵᱟᱭ ᱡᱚᱵᱟᱵᱮᱫᱼᱟ᱾ ᱢᱮᱱᱠᱷᱟᱱ ᱡᱚᱵᱟᱵ ᱫᱚᱧ ᱡᱚᱵᱟᱵᱮᱫ ᱜᱮᱭᱟ, ᱥᱟᱱᱟᱢ ᱦᱚᱲ ᱜᱮ thank ᱭᱩᱧ ᱮᱢᱟ ᱠᱚ ᱠᱟᱱᱟ ᱥᱮ ᱥᱟᱨᱦᱟᱣ ᱤᱧ ᱮᱢᱟ ᱠᱚ ᱠᱟᱱᱟ᱾ ᱢᱮᱱᱠᱷᱟᱱ ᱱᱩᱭ ᱵᱟᱭ ᱢᱟᱱᱟᱣᱮᱫᱼᱟ ᱥᱮ ᱱᱩᱭᱟᱜ ᱯᱟᱞᱮ ᱪᱮᱫ ᱪᱚ ᱱᱩᱭᱟᱜ ᱢᱮᱱᱟᱜ ᱛᱟᱭᱟ ᱡᱟᱱᱟᱢ ᱢᱟᱦᱟ ᱵᱟᱵᱚᱫ ᱛᱮ ᱪᱮᱫ ᱠᱚᱪᱚ ᱯᱟᱞᱮ ᱦᱩᱫᱤᱥ ᱢᱮᱱᱟᱜ ᱛᱟᱭᱟ, ᱵᱟᱹᱲᱤᱡ ᱦᱩᱫᱤᱥ ᱢᱮᱱᱟᱜ ᱛᱟᱭᱟ᱾ ᱢᱮᱱᱠᱷᱟᱱ ᱵᱟᱹᱲᱤᱡ ᱦᱩᱫᱤᱥ ᱫᱚ ᱵᱟᱝ ᱵᱚᱭᱦᱟ, ᱤᱧ ᱫᱚ ᱱᱚᱣᱟ ᱜᱤᱧ ᱢᱮᱱᱟ ᱡᱮ ᱟᱵᱚ ᱡᱤᱵᱚᱱ ᱨᱮ ᱡᱟᱦᱟᱱᱟᱜ ᱠᱟᱹᱢᱤ ᱨᱮᱱᱟᱜ ᱵᱚᱱ ᱪᱮᱥᱴᱟᱭ ᱢᱟ᱾ ᱡᱟᱱᱟᱢ ᱵᱚᱱ ᱦᱟᱛᱟᱣ ᱠᱟᱫᱟ ᱛᱚ ᱡᱟᱦᱟᱱᱟᱜ ᱠᱟᱹᱢᱤ ᱨᱮᱱᱟᱜ ᱵᱚᱱ ᱪᱮᱥᱴᱟᱭ ᱢᱟ᱾ ᱟᱨ ᱟᱯᱱᱟᱨ ᱛᱮ ᱡᱟᱦᱟᱸ ᱟᱵᱚ ᱡᱟᱱᱟᱢ ᱢᱟᱦᱟ ᱵᱚᱱ ᱢᱟᱱᱟᱣ ᱮᱫᱟ, ᱚᱱᱟ ᱫᱚ ᱦᱟᱸᱜ ᱚᱠᱟ ᱞᱮᱠᱟ ᱪᱚ ᱤᱧ ᱫᱚᱧ ᱢᱮᱱᱮᱫᱼᱟ ᱡᱮ ᱴᱷᱤᱠᱚᱜ ᱠᱟᱱ ᱜᱮᱭᱟ, ᱞᱮᱠᱤᱱ ᱮᱱᱦᱚᱸ ᱩᱱᱟᱹᱜ ᱫᱚ ᱯᱟᱞᱮ ᱵᱟᱝ ᱴᱷᱤᱠᱚᱜ ᱠᱟᱱᱟ᱾ ᱡᱩᱫᱤ ᱟᱵᱚ ᱱᱚᱝᱠᱟᱱᱟᱜ ᱵᱚᱱ ᱠᱟᱹᱢᱤ ᱞᱮᱠᱷᱟᱱ, ᱟᱢ ᱱᱚᱝᱠᱟᱱᱟᱜ ᱠᱩᱨᱩᱢᱩᱴᱩᱭ ᱢᱮ᱾ ᱟᱢ ᱡᱩᱫᱤ ᱡᱟᱱᱟᱢ ᱢᱟᱦᱟ ᱜᱮᱢ ᱢᱟᱱᱟᱣᱮᱫᱼᱟ ᱥᱮ ᱡᱟᱱᱟᱢ ᱢᱟᱦᱟ ᱦᱤᱞᱳᱜ ᱥᱮᱴᱮᱨᱱᱟ, ᱛᱚ ᱟᱢ ᱩᱱ ᱦᱤᱞᱳᱜ ᱱᱚᱣᱟ ᱟᱢ ᱣᱟᱫᱟᱭ ᱢᱮ ᱥᱮ ᱱᱚᱣᱟ ᱟᱢ ᱠᱤᱨᱭᱟᱹ ᱡᱚᱢ ᱢᱮ ᱡᱮ ᱛᱤᱦᱤᱧ ᱤᱧ ᱛᱮ ᱤᱧᱟᱹᱜ ᱡᱟᱱᱟᱢ ᱢᱟᱦᱟ ᱢᱟᱱᱟᱣ ᱦᱩᱭᱩᱜ ᱠᱟᱱ ᱛᱤᱧᱟᱹ ᱥᱮ, ᱱᱚᱣᱟ ᱫᱚ ᱪᱮᱫ? ᱤᱧ ᱡᱚᱠᱷᱚᱱ ᱡᱩᱫᱤ ᱤᱧ ᱡᱤᱵᱚᱱ ᱨᱮ ᱡᱩᱫᱤ ᱢᱟᱨᱟᱝ ᱢᱟᱨᱟᱝ ᱤᱧ ᱠᱟᱹᱢᱤ ᱞᱮᱠᱷᱟᱡ, ᱟᱹᱰᱤ ᱢᱟᱨᱟᱝ ᱤᱧ ᱠᱟᱹᱢᱤ ᱞᱮᱠᱷᱟᱡ, ᱦᱚᱲ ᱤᱧᱟᱹᱜ ᱡᱟᱱᱟᱢ ᱢᱟᱦᱟ ᱠᱚ ᱢᱟᱱᱟᱣᱟ᱾ ᱛᱚ ᱱᱚᱜᱼᱚ ᱱᱤᱭᱟᱹ ᱪᱮᱥᱴᱟᱭ ᱢᱮ᱾ ᱟᱨ ᱱᱚᱣᱟ ᱡᱩᱫᱤ ᱵᱚᱱ ᱪᱮᱥᱴᱟ ᱞᱮᱠᱷᱟᱡ, ᱛᱚ ᱟᱵᱚ ᱡᱟᱦᱟᱸ ᱡᱟᱱᱟᱢ ᱢᱟᱦᱟ ᱢᱟᱱᱟᱣ ᱨᱮᱱᱟᱜ ᱟᱥᱚᱞ ᱡᱚᱥ ᱛᱮᱫ ᱯᱩᱨᱟᱹᱜ ᱛᱟᱵᱚᱱᱟ, ᱥᱮ ᱡᱤᱵᱚᱱ ᱨᱮ ᱡᱟᱦᱟᱱᱟᱜ ᱵᱚᱱ ᱪᱮᱠᱟ ᱫᱟᱲᱮᱭᱟᱜᱼᱟ᱾ ᱛᱚ ᱚᱱᱟᱜᱤᱧ ᱢᱮᱱᱟ, ᱢᱩᱪᱟᱹᱫ ᱨᱮ ᱱᱤᱭᱟᱹᱜᱤᱧ ᱢᱮᱱᱟ ᱡᱮ ᱟᱯᱱᱟᱨ ᱛᱮ ᱡᱟᱦᱟᱸ ᱡᱟᱱᱟᱢ ᱢᱟᱦᱟ ᱵᱚᱱ ᱢᱟᱱᱟᱣ ᱮᱫᱟ, ᱚᱱᱟ ᱵᱚᱫᱚᱞ ᱟᱵᱚ ᱱᱚᱝᱠᱟᱱᱟᱜ ᱵᱚᱱ ᱠᱟᱹᱢᱤ ᱢᱟ, ᱱᱚᱝᱠᱟᱱᱟᱜ ᱵᱚᱱ ᱠᱟᱹᱢᱤ ᱢᱟ, ᱡᱮᱢᱚᱱ ᱦᱚᱲ ᱟᱵᱚᱣᱟᱜ ᱡᱟᱱᱟᱢ ᱢᱟᱦᱟ ᱠᱚ ᱢᱟᱱᱟᱣᱟ᱾ ᱡᱮᱢᱚᱱ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱵᱚᱱ ᱢᱟᱱᱟᱣ ᱮᱫᱟ, ᱥᱮ ᱟᱨᱦᱚᱸ ᱢᱚᱦᱟᱛᱢᱟ ᱜᱟᱱᱫᱷᱤᱭᱟᱜ ᱦᱚᱸ ᱯᱟᱞᱮ ᱡᱟᱦᱟᱸᱭ ᱠᱚ ᱡᱟᱱᱟᱢ ᱢᱟᱦᱟ ᱠᱚ ᱢᱟᱱᱟᱣ ᱛᱟᱦᱮᱱᱟ, ᱛᱟᱨᱯᱚᱨ ᱰᱟᱠᱛᱟᱨ ᱨᱟᱡᱮᱱᱫᱨᱚ ᱯᱨᱚᱥᱟᱫᱽ ᱡᱟᱱᱟᱢ ᱢᱟᱦᱟ ᱠᱚ ᱢᱟᱱᱟᱣ ᱛᱟᱦᱮᱱᱟ, ᱨᱟᱫᱷᱟ ᱠᱨᱤᱥᱱᱚᱱᱟᱜ ᱡᱟᱱᱟᱢ ᱢᱟᱦᱟ ᱠᱚ ᱢᱟᱱᱟᱣ ᱛᱟᱦᱮᱱᱟ᱾ ᱛᱚ ᱩᱱᱠᱩ ᱫᱚ ᱟᱠᱚᱣᱟᱜ ᱡᱟᱱᱟᱢ ᱢᱟᱦᱟ ᱯᱟᱞᱮ ᱤᱧ ᱵᱩᱡᱽ ᱮᱫᱟ ᱩᱱᱠᱩ ᱫᱚ ᱢᱚᱦᱟᱛᱢᱟ ᱜᱟᱱᱫᱷᱤ ᱛᱟᱠᱚ ᱵᱟᱠᱚ ᱢᱟᱱᱟᱣ ᱞᱮᱜᱟ ᱞᱮᱫᱟ, ᱵᱟᱠᱚ ᱢᱟᱱᱟᱣ ᱞᱮᱫᱟ᱾ ᱢᱮᱱᱠᱷᱟᱱ ᱟᱠᱚ ᱡᱤᱵᱚᱱ ᱨᱮ ᱱᱚᱝᱠᱟᱱᱟᱜ ᱠᱚ ᱠᱟᱹᱢᱤ ᱠᱮᱫᱟ ᱡᱮ ᱦᱚᱲ ᱟᱠᱚᱣᱟᱜ ᱡᱟᱱᱟᱢ ᱢᱟᱦᱟ ᱠᱚ ᱢᱟᱱᱟᱣ ᱮᱫᱟ᱾ ᱛᱚ ᱚᱱᱟ ᱤᱭᱟᱹᱛᱮ ᱚᱱᱠᱟ ᱵᱚᱪᱷᱚᱨ ᱵᱚᱪᱷᱚᱨ ᱡᱟᱱᱟᱢ ᱢᱟᱦᱟ ᱢᱟᱱᱟᱣ ᱠᱟᱛᱮ ᱡᱟᱦᱟᱱ ᱯᱷᱟᱭᱫᱟ ᱜᱮ ᱵᱟᱹᱱᱩᱜᱼᱟ, ᱟᱨ ᱩᱱᱟᱹᱜ ᱠᱷᱚᱨᱪᱟ ᱠᱟᱛᱮ ᱦᱚᱸ ᱯᱷᱟᱭᱫᱟ ᱵᱟᱹᱱᱩᱜᱼᱟ᱾ ᱵᱤᱪᱠᱚᱢ ᱟᱯᱮ ᱱᱚᱝᱠᱟ ᱠᱟᱹᱢᱤ ᱛᱟᱵᱚᱱ ᱯᱮ ᱡᱮᱢᱚᱱ ᱦᱚᱲ ᱟᱯᱮᱭᱟᱜ ᱡᱟᱱᱟᱢ ᱢᱟᱦᱟ ᱠᱚ ᱢᱟᱱᱟᱣ᱾ ᱴᱷᱤᱠ ᱜᱮᱭᱟ, ᱪᱮᱫ ᱠᱚᱧ ᱨᱚᱲ ᱵᱷᱩᱞ ᱠᱮᱫ ᱛᱟᱵᱚᱱ ᱠᱷᱟᱱ ᱟᱯᱮ ᱴᱷᱮᱱ ᱤᱧ ᱤᱠᱟᱹᱧ ᱠᱷᱚᱡᱚᱜ ᱠᱟᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾